ᱥᱟᱱᱟᱢ ᱠᱚᱜᱮ ᱡᱤᱥᱩ ᱢᱟᱨᱟᱝ᱾ ᱟᱨ ᱢᱤᱫ ᱫᱷᱟᱣ ᱱᱚᱣᱟ ᱤᱭᱩᱴᱩᱵᱽ ᱪᱮᱱᱮᱞ ᱠᱷᱚᱱᱟᱜ ᱡᱤᱥᱩ ᱢᱟᱹᱥᱤ ᱜᱮ ᱥᱟᱹᱨᱤ ᱦᱚᱨ ᱥᱮᱨᱢᱟ ᱯᱩᱨᱤ ᱪᱟᱞᱟᱜ, ᱤᱧ ᱵᱟᱹᱵᱩ ᱵᱤᱢᱚᱞ ᱢᱟᱱᱰᱤ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮᱭᱟ ᱱᱚᱣᱟ ᱤᱭᱩᱴᱩᱵᱽ ᱪᱮᱱᱮᱞ ᱠᱷᱚᱱᱟᱜ᱾ ᱟᱨ ᱛᱮᱦᱮᱧ ᱢᱤᱫᱴᱤᱡ ᱥᱤᱠᱷᱱᱟᱹᱛ ᱥᱮᱫ ᱵᱚᱱ ᱪᱟᱞᱟᱜᱼᱟ, ᱟᱨ ᱚᱱᱟ ᱥᱤᱠᱷᱱᱟᱹᱛ ᱫᱚ ᱦᱩᱭᱩᱜ ᱠᱟᱱᱟ ᱠᱟᱹᱭ, ᱡᱟᱦᱟᱸ ᱫᱚ ᱤᱝᱞᱤᱥ ᱛᱮ ᱥᱤᱱ ᱵᱚᱱ ᱢᱮᱱᱟᱜ ᱜᱮᱭᱟ, ᱡᱟᱦᱟᱸ ᱵᱟᱝᱞᱟ ᱛᱮᱫᱚ ᱯᱟᱯ ᱵᱚᱱ ᱢᱮᱱᱟᱜ ᱜᱮᱭᱟ᱾ ᱚᱱᱟ ᱥᱤᱱ, ᱠᱟᱹᱭ ᱥᱮ ᱯᱟᱯ ᱫᱚ ᱚᱠᱟᱨᱮ ᱯᱩᱭᱞᱩ ᱮᱛᱚᱦᱚᱵ ᱞᱮᱱᱟ, ᱚᱱᱟ ᱜᱮᱵᱚᱱ ᱧᱮᱞᱟ ᱱᱤᱭᱟᱹ ᱚᱠᱛᱚ᱾ ᱟᱵᱚ ᱵᱟᱭᱵᱮᱞ ᱯᱩᱛᱷᱤ ᱡᱚᱠᱷᱚᱱ ᱜᱮᱵᱚᱱ ᱨᱟᱲᱟᱭᱟ ᱟᱨ ᱚᱸᱰᱮ 3 ᱚᱫᱽᱫᱷᱟᱭ ᱨᱮ ᱡᱚᱠᱷᱚᱱ ᱵᱚᱱ ᱯᱟᱲᱦᱟᱣᱟ ᱟᱨ ᱚᱸᱰᱮ ᱢᱤᱫᱴᱤᱡ ᱜᱷᱚᱴᱚᱱᱟ ᱵᱚᱱ ᱧᱮᱞ ᱧᱟᱢᱟ, ᱡᱟᱦᱟᱸ ᱫᱚ ᱯᱩᱭᱞᱩ ᱥᱤᱨᱡᱚᱱ ᱢᱟᱹᱱᱢᱤᱭᱟᱜ ᱯᱨᱚᱛᱷᱚᱢ ᱪᱤᱠᱟᱹᱛᱮ ᱠᱟᱹᱭ ᱨᱮᱠᱤᱱ ᱧᱩᱨ ᱞᱮᱱᱟ᱾ ᱟᱨ ᱚᱱᱟᱜᱮ ᱟᱵᱚᱱᱟᱜ ᱯᱩᱭᱞᱩ ᱠᱟᱹᱭ ᱨᱮ ᱧᱩᱨᱩᱜ ᱠᱟᱛᱷᱟ ᱫᱚ ᱚᱞ ᱢᱮᱱᱟᱜᱼᱟ᱾ ᱟᱵᱚ ᱠᱟᱹᱭ ᱨᱮ ᱪᱤᱠᱟᱹ ᱛᱮᱵᱚᱱ ᱧᱩᱨᱮᱱᱟ, ᱚᱱᱟ ᱠᱟᱛᱷᱟ ᱞᱟᱹᱞᱟᱹᱭ ᱞᱟᱦᱟᱨᱮ ᱟᱵᱚ ᱡᱚᱠᱷᱚᱱ ᱥᱤᱨᱡᱚᱱ ᱠᱟᱛᱷᱟ ᱵᱚᱱ ᱞᱟᱹᱭᱟ, ᱟᱨ ᱚᱱᱟ ᱥᱤᱨᱡᱚᱱ ᱨᱮ ᱤᱥᱥᱚᱨ ᱵᱟᱵᱟ ᱥᱟᱱᱟᱢ ᱞᱮᱠᱟᱱ ᱡᱤᱵᱽᱼᱡᱤᱭᱟᱹᱞᱤ ᱠᱚ, ᱪᱮᱬᱮ ᱠᱚ, ᱡᱤᱣᱤᱫ ᱡᱟᱱᱣᱟᱨ ᱠᱚ, ᱟᱨ ᱦᱟᱹᱠᱩ ᱠᱚ, ᱟᱨ ᱫᱟᱨᱮ ᱯᱟᱞᱟ ᱠᱚ, ᱫᱟᱨᱮ ᱥᱟᱠᱟᱢ ᱠᱚᱭ ᱥᱤᱨᱡᱚᱱ ᱠᱮᱫᱟᱭ᱾ ᱟᱨ ᱱᱚᱣᱟ ᱠᱚ ᱥᱤᱨᱡᱚᱱ ᱯᱚᱨᱮ ᱤᱥᱥᱚᱨ ᱵᱟᱵᱟ ᱢᱟᱹᱱᱢᱤᱭᱮ ᱥᱤᱨᱡᱚᱱ ᱠᱮᱫ ᱠᱤᱱᱟᱭ᱾ ᱟᱨ ᱢᱟᱹᱱᱢᱤᱭᱮ ᱥᱤᱨᱡᱚᱱ ᱠᱟᱛᱮ ᱯᱩᱨᱩᱵ ᱱᱟᱠᱷᱟ ᱥᱮᱫ ᱨᱮ ᱢᱤᱫᱴᱤᱡ ᱵᱟᱜᱽᱣᱟᱱᱮ ᱵᱮᱱᱟᱣ ᱠᱮᱫᱟᱭ, ᱟᱨ ᱚᱱᱟ ᱵᱟᱜᱽᱣᱟᱱ ᱫᱚ ᱧᱩᱛᱩᱢ ᱫᱚ ᱦᱩᱭᱩᱜ ᱠᱟᱱᱟ ᱮᱫᱚᱱ᱾ ᱟᱨ ᱚᱱᱟ ᱮᱫᱚᱱ ᱵᱟᱜᱽᱣᱟᱱ ᱨᱮ ᱱᱩᱝᱠᱤᱱᱮ ᱫᱚᱦᱚ ᱠᱮᱫ ᱠᱤᱱᱟᱭ ᱟᱨᱮ ᱢᱮᱱᱟᱜ ᱠᱤᱱᱟ, ᱱᱚᱣᱟ ᱵᱟᱜᱟᱱ ᱨᱮᱱᱟᱜ ᱫᱟᱨᱮ ᱨᱮ ᱛᱤᱱᱟᱹᱜ ᱞᱮᱠᱟᱱᱟᱜ ᱡᱚ ᱢᱮᱱᱟᱜᱼᱟ, ᱚᱱᱟ ᱠᱚᱫᱚ ᱟᱹᱵᱤᱱᱟᱜ ᱡᱚᱢᱟᱜ ᱠᱟᱱᱟ, ᱟᱨ ᱚᱱᱟ ᱠᱚᱫᱚ ᱟᱹᱵᱤᱱ ᱡᱚᱢ ᱵᱤᱱ᱾ ᱢᱮᱱᱠᱷᱟᱱ ᱛᱟᱞᱟᱨᱮ ᱡᱮ ᱢᱤᱫᱴᱤᱡ ᱫᱟᱨᱮ ᱢᱮᱱᱟᱜᱼᱟ, ᱡᱟᱦᱟᱸ ᱫᱚ ᱵᱩᱜᱤ ᱵᱟᱹᱲᱤᱡ ᱵᱟᱲᱟᱭᱟᱜ ᱩᱨᱩᱢ ᱫᱟᱨᱮ, ᱚᱱᱟ ᱨᱮᱭᱟᱜ ᱡᱚ ᱫᱚ ᱟᱞᱚᱵᱤᱱ ᱡᱚᱢᱟ᱾ ᱵᱩᱜᱤ ᱵᱟᱹᱲᱤᱡ ᱵᱟᱲᱟᱭᱟᱜ ᱩᱨᱩᱢ ᱫᱟᱨᱮ ᱨᱮ ᱡᱚ ᱛᱤᱥ ᱦᱤᱞᱳᱜ ᱵᱤᱱ ᱡᱚᱴᱮᱫᱟ ᱥᱮ ᱵᱤᱱ ᱡᱚᱢᱟ, ᱮᱱ ᱦᱤᱞᱳᱜ ᱫᱚ ᱟᱹᱵᱤᱱ ᱵᱤᱱ ᱜᱩᱡᱩᱜᱼᱟ ᱢᱮᱱᱛᱮ ᱤᱥᱚᱨ ᱵᱟᱵᱟᱭ ᱢᱮᱱᱟᱜ ᱠᱤᱱᱟ ᱟᱨᱮ ᱚᱸᱰᱮ ᱫᱚᱦᱚ ᱠᱮᱫ ᱠᱤᱱᱟᱭ᱾ ᱟᱨ ᱱᱚᱝᱠᱟ ᱜᱮ ᱤᱥᱚᱨ ᱵᱟᱵᱟ ᱟᱹᱠᱤᱱᱮ ᱫᱚᱦᱚ ᱠᱮᱫ ᱠᱤᱱ ᱠᱷᱟᱱᱮ, ᱟᱨ ᱤᱥᱚᱨ ᱵᱟᱵᱟ ᱫᱚ ᱫᱤᱱᱟᱹᱢ ᱟᱹᱭᱩᱵ ᱵᱮᱲᱟ ᱥᱮᱫ ᱮ ᱦᱤᱡᱩᱜ ᱛᱟᱦᱮᱸᱫ ᱟᱹᱠᱤᱱ ᱴᱷᱮᱱ ᱟᱨ ᱟᱹᱠᱤᱱ ᱥᱟᱞᱟᱜ ᱨᱚᱯᱚᱲ ᱞᱟᱹᱜᱤᱫ᱾ ᱟᱹᱠᱤᱱᱟᱜ ᱥᱟᱨᱟ ᱫᱤᱱ ᱪᱮᱫ ᱞᱮᱠᱟ ᱵᱷᱟᱵᱽᱛᱮ ᱠᱟᱴᱟᱣ ᱮᱱᱟ, ᱪᱮᱫ ᱞᱮᱠᱟ ᱵᱟᱝ, ᱚᱱᱠᱟ ᱠᱟᱛᱷᱟ ᱠᱚ ᱨᱚᱯᱚᱲ ᱞᱟᱹᱜᱤᱫ ᱛᱮ ᱩᱱᱠᱤᱱ ᱴᱷᱮᱱᱮ ᱦᱤᱡᱩᱜ ᱛᱟᱦᱮᱸᱫ᱾ ᱟᱨ ᱢᱤᱫ ᱫᱤᱱ ᱪᱤᱠᱟᱹᱭᱮᱱᱟ? ᱟᱪᱪᱷᱟ, ᱚᱱᱟ ᱞᱟᱦᱟ ᱨᱤᱧ ᱞᱟᱹᱭ ᱞᱮᱜᱮ᱾ ᱤᱥᱚᱨ ᱵᱟᱵᱟ ᱡᱚᱠᱷᱚᱱ ᱟᱹᱠᱤᱱᱮ ᱥᱤᱨᱡᱚᱱ ᱞᱮᱫ ᱠᱤᱱᱟ, ᱟᱫᱚᱢ ᱟᱨ ᱦᱚᱵᱟ, ᱩᱱᱠᱤᱱ ᱫᱚ ᱵᱮᱜᱚᱨ ᱞᱩᱜᱽᱲᱤ ᱛᱮᱜᱮ ᱠᱤᱱ ᱛᱟᱦᱮᱸ ᱠᱟᱱᱟ᱾ ᱛᱟᱦᱞᱮ ᱟᱵᱚ ᱵᱚᱱ ᱵᱟᱲᱟᱭ ᱫᱟᱲᱮᱭᱟᱜᱼᱟ ᱡᱮ ᱵᱮᱜᱚᱨ ᱞᱩᱜᱽᱲᱤ ᱛᱮ ᱱᱚᱣᱟ ᱫᱚ ᱟᱨᱚ ᱪᱮᱫ ᱞᱮᱠᱟ? ᱵᱮᱜᱚᱨ ᱞᱩᱜᱽᱲᱤ ᱛᱮᱢᱟ ᱟᱹᱰᱤ ᱠᱷᱟᱨᱟᱯ ᱜᱮᱠᱚ ᱧᱮᱞᱚᱜᱼᱟ, ᱞᱟᱡᱟᱣ ᱵᱚᱛᱚᱨ ᱛᱟᱦᱮᱱᱟ ᱥᱮ? ᱢᱮᱱᱠᱷᱟᱱ ᱱᱚᱰᱮ ᱤᱥᱚᱨᱟᱜ ᱵᱚᱪᱚᱱ ᱨᱮ ᱚᱞ ᱢᱮᱱᱟᱜᱼᱟ, ᱡᱟᱦᱟᱸ ᱨᱮ ᱟᱹᱠᱤᱱ ᱫᱚ 2 ᱚᱫᱽᱫᱷᱟᱭ ᱨᱮᱭᱟᱜ ᱟᱹᱫᱤ ᱯᱩᱥᱛᱚᱠ ᱥᱮ ᱮᱛᱚᱦᱚᱵ ᱵᱳᱭ ᱨᱮᱭᱟᱜ 2 ᱚᱫᱽᱫᱷᱟᱭ ᱨᱮᱭᱟᱜ ᱢᱩᱪᱟᱹᱫ ᱯᱚᱫ ᱥᱮᱫ ᱨᱮ ᱚᱞ ᱢᱮᱱᱟᱜᱼᱟ ᱡᱮ ᱤᱥᱚᱨ ᱵᱟᱵᱟ ᱡᱚᱠᱷᱚᱱ ᱟᱫᱚᱢ ᱟᱨ ᱦᱚᱵᱟᱭ ᱥᱤᱨᱡᱚᱱ ᱞᱮᱫ ᱠᱤᱱᱟ, ᱩᱱᱠᱤᱱ ᱫᱚ ᱵᱮᱜᱚᱨ ᱞᱩᱜᱽᱲᱤ ᱛᱮᱜᱮ ᱠᱤᱱ ᱛᱟᱦᱮᱸ ᱠᱟᱱᱟ ᱟᱨ ᱟᱹᱠᱤᱱ ᱱᱚᱣᱟ ᱜᱮᱭᱟᱱ ᱵᱟᱝ ᱛᱟᱦᱮᱸ ᱠᱟᱱ ᱛᱟᱹᱠᱤᱱᱟ ᱡᱮ ᱟᱹᱠᱤᱱ ᱫᱚᱠᱤᱱ ᱵᱮᱜᱚᱨ ᱞᱩᱜᱽᱲᱤ ᱛᱮᱜᱮ ᱢᱮᱱᱟᱜ ᱠᱤᱱᱟ ᱢᱮᱱᱛᱮ᱾ ᱢᱮᱱᱛᱮ ᱫᱚ ᱟᱹᱠᱤᱱ ᱫᱚ ᱤᱥᱚᱨᱟᱜ ᱜᱚᱨᱚᱵᱽ ᱞᱩᱜᱽᱲᱤ, ᱡᱟᱦᱟᱸ ᱫᱚᱵᱚᱱ ᱢᱮᱱ ᱫᱟᱲᱮᱭᱟᱜᱼᱟ ᱤᱥᱚᱨᱟᱜ ᱡᱮ ᱫᱟᱲᱮ ᱨᱮᱭᱟᱜ ᱢᱤᱫᱴᱤᱡ ᱟᱵᱚᱨᱚᱱ, ᱡᱟᱦᱟᱸ ᱫᱚᱵᱚᱱ ᱢᱮᱱ ᱫᱟᱲᱮᱭᱟᱜᱼᱟ ᱱᱚᱣᱟ ᱜᱞᱳᱨᱤᱭᱟᱥ ᱵᱚᱰᱤ ᱤᱝᱞᱤᱥ ᱛᱮ, ᱟᱨ ᱥᱟᱱᱛᱟᱲ ᱛᱮᱫᱚ ᱱᱚᱣᱟ ᱵᱚᱱ ᱱᱤᱝᱠᱟᱹ ᱵᱚᱱ ᱢᱮᱱ ᱫᱟᱲᱮᱭᱟᱜᱼᱟ ᱡᱮ ᱤᱥᱚᱨᱟᱜ ᱚᱞᱳᱠᱤᱠ ᱥᱮ ᱚᱞᱳᱠᱤᱠ ᱫᱟᱲᱮ ᱨᱮᱱᱟᱜ ᱥᱚᱠᱛᱤ ᱨᱮᱭᱟᱜ ᱞᱩᱜᱽᱲᱤᱡ ᱛᱮ ᱟᱹᱠᱤᱱᱮ ᱯᱚᱴᱚᱢ ᱫᱚᱦᱚ ᱞᱮᱫ ᱠᱤᱱᱟᱭ᱾ ᱯᱚᱴᱚᱢ ᱫᱚᱦᱚ ᱢᱟᱱᱮ ᱠᱤ ᱟᱨ ᱵᱟᱹᱠᱤᱱ ᱧᱮᱧᱮᱞ ᱠᱟᱱ ᱛᱟᱦᱮᱸᱫ? ᱧᱮᱧᱮᱞ ᱠᱟᱱ ᱛᱟᱦᱮᱸᱫ ᱠᱤᱱ, ᱢᱮᱱᱠᱷᱟᱱ ᱟᱹᱠᱤᱱ ᱫᱚ ᱟᱹᱠᱤᱱᱟᱜ ᱦᱚᱲᱢᱚ ᱥᱮᱫ ᱡᱚᱠᱷᱚᱱ ᱠᱤᱱ ᱠᱚᱭᱚᱜ ᱛᱟᱦᱮᱸᱫ, ᱟᱹᱠᱤᱱᱟᱜ ᱱᱚᱣᱟ ᱜᱮᱭᱟᱱ ᱥᱮ ᱱᱚᱝᱠᱟᱱ ᱫᱚ ᱵᱟᱹᱠᱤᱱ ᱧᱮᱞᱚᱜ ᱛᱟᱦᱮᱸᱫ ᱡᱮ ᱟᱹᱠᱤᱱ ᱫᱚ ᱵᱮᱜᱚᱨ ᱞᱩᱜᱽᱲᱤ ᱛᱮ ᱢᱮᱱᱟᱜ ᱠᱤᱱᱟ᱾ ᱪᱮᱫᱟᱜ ᱥᱮ ᱩᱱ ᱫᱷᱟᱹᱵᱤᱡ ᱫᱚ ᱟᱹᱠᱤᱱ ᱠᱤᱱ ᱧᱮᱞᱚᱜ ᱠᱟᱱ ᱛᱟᱦᱮᱸᱫ ᱡᱮ ᱟᱹᱠᱤᱱ ᱦᱚᱲᱢᱚ ᱪᱮᱛᱟᱱ ᱨᱮ ᱢᱤᱫᱴᱤᱡ ᱞᱩᱜᱽᱲᱤ ᱢᱮᱱᱟᱜ ᱜᱮᱭᱟ ᱟᱨ ᱚᱱᱟ ᱞᱩᱜᱽᱲᱤ ᱛᱮᱜᱮ ᱟᱹᱠᱤᱱ ᱫᱚᱠᱤᱱ ᱫᱟᱯᱟᱞ ᱮᱥᱮᱫ ᱟᱠᱟᱱᱟ ᱟᱨ ᱵᱮᱥ ᱜᱮ, ᱢᱚᱡᱽ ᱜᱮᱠᱤᱱ ᱧᱮᱞᱚᱜ ᱠᱟᱱᱟ᱾ ᱛᱚ ᱚᱱᱮ ᱚᱱᱠᱟᱱ ᱵᱷᱟᱵᱽᱛᱮ ᱟᱹᱠᱤᱱᱟᱜ ᱞᱩᱜᱽᱲᱤ ᱫᱚ ᱛᱟᱦᱮᱸ ᱠᱟᱱᱟ ᱥᱤᱨᱡᱚᱱ ᱯᱚᱨᱮ᱾ ᱟᱨ ᱚᱱᱟ ᱞᱩᱜᱽᱲᱤ ᱫᱚ ᱟᱵᱚ ᱥᱩᱛᱟᱹᱢ ᱨᱮᱭᱟᱜ ᱥᱮ ᱯᱚᱞᱮᱥᱴᱟᱨ ᱨᱮᱭᱟᱜ, ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱪᱮᱫᱟᱜ ᱥᱮ ᱤᱥᱥᱚᱨᱟᱜ ᱫᱟᱲᱮ ᱨᱮᱭᱟᱜ, ᱥᱚᱠᱛᱤ ᱨᱮᱭᱟᱜ ᱞᱩᱜᱽᱲᱤ ᱛᱮ ᱟᱹᱠᱤᱱ ᱠᱤᱱ ᱯᱚᱴᱚᱢ ᱛᱟᱦᱮᱸ ᱠᱟᱱᱟ᱾ ᱚᱱᱟ ᱫᱚ ᱜᱞᱳᱨᱤᱭᱟᱥ ᱵᱚᱰᱤ ᱠᱚ ᱢᱮᱱᱟᱜᱼᱟ ᱢᱮᱱᱛᱮ᱾ ᱟᱨ ᱡᱚᱠᱷᱚᱱ ᱜᱮ ᱤᱥᱥᱚᱨ ᱵᱟᱵᱟᱭ ᱫᱚᱦᱚ ᱠᱮᱫ ᱠᱤᱱᱟ ᱜᱞᱳᱨᱤᱭᱟᱥ ᱵᱚᱰᱤ ᱮᱢ ᱠᱟᱛᱮ, ᱟᱨ ᱚᱱᱟ ᱵᱟᱜᱽᱣᱟᱱ ᱨᱮ ᱛᱟᱦᱮᱸ ᱛᱩᱞᱩᱡ ᱚᱱᱟ ᱛᱟᱞᱟ ᱨᱮᱭᱟᱜ ᱫᱟᱨᱮ, ᱡᱟᱦᱟᱸ ᱫᱚ ᱵᱷᱟᱹᱜᱤ ᱟᱨ ᱵᱟᱹᱲᱤᱡᱟᱜ ᱵᱟᱲᱟᱭᱟᱜ ᱩᱨᱩᱢ ᱫᱟᱨᱮ ᱨᱮᱭᱟᱜ ᱡᱚ ᱵᱟᱝ ᱡᱚᱢ ᱞᱟᱹᱜᱤᱫ ᱚᱱᱟ ᱠᱟᱛᱷᱟᱭ ᱢᱮᱱ ᱠᱟᱛᱮ ᱫᱚᱦᱚ ᱠᱮᱫ ᱠᱤᱱᱟ᱾ ᱟᱨ ᱩᱱ ᱚᱠᱛᱚ ᱢᱤᱫ ᱫᱤᱱ ᱵᱤᱧ, ᱡᱟᱦᱟᱸᱭ ᱫᱚ ᱤᱥᱥᱚᱨ ᱦᱚᱸᱭ ᱥᱤᱨᱡᱚᱱ ᱟᱠᱟᱫᱮᱭᱟ ᱟᱹᱰᱤ ᱠᱚ ᱡᱤᱵᱽᱼᱡᱚᱱᱛᱩ ᱡᱤᱭᱟᱹᱞᱤ ᱢᱚᱫᱽᱫᱷᱮ ᱨᱮ, ᱟᱨ ᱩᱱᱤ ᱵᱤᱧ ᱫᱚ ᱵᱟᱭᱵᱮᱞ ᱨᱮ ᱚᱞ ᱟᱠᱟᱱᱟ ᱟᱹᱰᱤ ᱜᱮ ᱪᱟᱞᱟᱠ ᱮ ᱛᱟᱦᱮᱸ ᱠᱟᱱᱟ᱾ ᱟᱨ ᱩᱱᱤ ᱟᱹᱰᱤ ᱜᱮ ᱪᱟᱞᱟᱠ ᱥᱮ ᱪᱚᱛᱩᱨ ᱮ ᱛᱟᱦᱮᱸ ᱠᱟᱱᱟᱭ ᱢᱮᱱᱛᱮ ᱢᱤᱫ ᱦᱤᱞᱳᱜ ᱦᱮᱡ ᱮᱱᱟᱭ ᱦᱚᱵᱟ ᱥᱩᱨ ᱨᱮ᱾ ᱟᱨ ᱦᱚᱵᱟ ᱴᱷᱮᱱ ᱦᱮᱡ ᱠᱟᱛᱮ ᱮ ᱢᱮᱱᱟᱭ ᱠᱟᱱᱟᱭ, "ᱥᱟᱹᱨᱤ ᱜᱮ ᱠᱤ ᱤᱥᱥᱚᱨ ᱟᱹᱵᱤᱱᱮ ᱢᱮᱱ ᱟᱠᱟᱫ ᱵᱤᱱᱟ ᱱᱚᱣᱟ ᱵᱟᱜᱽᱣᱟᱱ ᱨᱮᱭᱟᱜ ᱫᱟᱨᱮ ᱠᱚ ᱨᱮᱭᱟᱜ ᱡᱚ ᱵᱟᱝ ᱡᱚᱢ ᱞᱟᱹᱜᱤᱫ?" ᱦᱚᱵᱟᱭ ᱨᱚᱲ ᱨᱩᱣᱟᱹᱲ ᱟᱫᱮᱭᱟ, "ᱵᱟᱝᱟ, ᱚᱱᱠᱟ ᱫᱚ ᱵᱟᱝᱟ᱾ ᱟᱹᱞᱤᱧ ᱫᱚᱭ ᱢᱮᱱ ᱟᱠᱟᱫ ᱞᱤᱧᱟᱭ ᱡᱮ ᱱᱚᱣᱟ ᱵᱟᱜᱽᱣᱟᱱ ᱨᱮᱭᱟᱜ ᱥᱟᱱᱟᱢ ᱠᱚ ᱫᱟᱨᱮ ᱨᱮᱭᱟᱜ ᱡᱚ ᱫᱚ ᱟᱹᱵᱤᱱ ᱵᱤᱱ ᱡᱚᱢ ᱫᱟᱲᱮᱭᱟᱜᱼᱟ, ᱢᱮᱱᱠᱷᱟᱱ ᱛᱟᱞᱟ ᱨᱮᱭᱟᱜ ᱡᱮ ᱫᱟᱨᱮ, ᱡᱟᱦᱟᱱᱟᱜ ᱧᱩᱛᱩᱢ ᱫᱚ ᱦᱩᱭᱩᱜ ᱠᱟᱱᱟ ᱵᱷᱟᱹᱜᱤ ᱟᱨ ᱵᱩᱜᱤ ᱥᱮ ᱵᱷᱟᱹᱜᱤ ᱟᱨ ᱵᱟᱹᱲᱤᱡ ᱵᱟᱲᱟᱭᱟᱜ ᱩᱨᱩᱢ ᱫᱟᱨᱮ ᱨᱮᱭᱟᱜ ᱡᱚ ᱡᱚᱢ ᱫᱚᱭ ᱢᱟᱱᱟᱣ ᱟᱠᱟᱫ ᱞᱤᱧᱟᱹ᱾ ᱪᱮᱫᱟᱜ ᱥᱮ ᱛᱤᱥ ᱦᱤᱞᱳᱜ ᱟᱹᱞᱤᱧ ᱚᱱᱟ ᱫᱟᱨᱮ ᱨᱮᱭᱟᱜ ᱡᱚ ᱞᱤᱧ ᱡᱚᱴᱮᱫᱟ ᱥᱮ ᱞᱤᱧ ᱡᱚᱢᱟ, ᱮᱱ ᱦᱤᱞᱳᱜ ᱫᱚ ᱟᱹᱞᱤᱧ ᱞᱤᱧ ᱜᱩᱡᱩᱜᱼᱟ᱾" ᱛᱚ ᱵᱤᱧ ᱚᱱᱟ ᱠᱟᱛᱷᱟ ᱟᱸᱡᱚᱢ ᱠᱟᱛᱮ ᱢᱮᱱ ᱠᱮᱫᱟᱭ, "ᱩᱦᱩᱸ, ᱱᱚᱣᱟ ᱫᱚ ᱥᱟᱹᱨᱤ ᱠᱟᱛᱷᱟ ᱫᱚ ᱵᱟᱝ ᱠᱟᱱᱟ᱾ ᱪᱮᱫᱟᱜ ᱥᱮ ᱤᱥᱚᱨᱮ ᱵᱟᱰᱟᱭᱟ, ᱛᱤᱥ ᱦᱤᱞᱳᱜ ᱟᱹᱵᱤᱱ ᱱᱚᱣᱟ ᱫᱟᱨᱮ ᱨᱮᱭᱟᱜ ᱡᱚ ᱵᱤᱱ ᱡᱚᱢᱟ, ᱮᱱ ᱦᱤᱞᱳᱜ ᱟᱹᱵᱤᱱ ᱤᱥᱥᱚᱨ ᱞᱮᱠᱟ ᱵᱤᱱ ᱵᱮᱱᱟᱜᱼᱟ᱾ ᱟᱨ ᱤᱥᱥᱚᱨ ᱵᱟᱭ ᱠᱷᱚᱡᱚᱜ ᱠᱟᱱᱟᱭ ᱡᱮ ᱟᱹᱵᱤᱱ ᱦᱚᱸ ᱤᱥᱥᱚᱨ ᱵᱮᱱᱟᱜ ᱵᱤᱱ ᱥᱮ ᱤᱥᱥᱚᱨ ᱞᱮᱠᱟ ᱵᱮᱱᱟᱜ ᱵᱤᱱ᱾ ᱚᱱᱟᱛᱮ ᱟᱹᱵᱤᱱᱮ ᱢᱟᱱᱟᱣ ᱟᱠᱟᱫ ᱵᱤᱱᱟᱭ ᱵᱟᱝ ᱡᱚᱢ ᱞᱟᱹᱜᱤᱫ ᱛᱮ ᱱᱚᱣᱟ ᱫᱟᱨᱮ ᱨᱮᱭᱟᱜ ᱡᱚ ᱫᱚ᱾ ᱟᱨ ᱦᱚᱵᱟ ᱱᱚᱣᱟ ᱠᱟᱛᱷᱟ ᱟᱸᱡᱚᱢ ᱠᱟᱛᱮ ᱮ ᱢᱮᱱ ᱠᱮᱫᱟ, "ᱥᱟᱹᱨᱤ ᱜᱮᱛᱚ? ᱦᱮᱸ, ᱛᱟᱦᱚᱞᱮ ᱦᱩᱭ ᱫᱟᱲᱮᱭᱟᱜᱼᱟ ᱵᱤᱱᱟᱜ ᱠᱟᱛᱷᱟ ᱜᱮ ᱥᱟᱹᱨᱤ᱾ ᱪᱮᱫᱟᱜ ᱥᱮ ᱤᱥᱥᱚᱨ ᱵᱟᱵᱟ ᱵᱟᱨᱚᱱ ᱟᱠᱟᱫ ᱞᱤᱧᱟᱭ, ᱵᱟᱝᱟᱭ ᱢᱮᱱ ᱟᱠᱟᱫ ᱞᱤᱧᱟᱭ, ᱢᱟᱱᱮ ᱫᱚ ᱦᱩᱭᱩᱜ ᱠᱟᱱ ᱜᱮᱭᱟ ᱟᱡ ᱞᱮᱠᱟ ᱡᱟᱛᱮ ᱟᱹᱞᱤᱧ ᱵᱟᱝᱞᱤᱧ ᱵᱮᱱᱟᱜ ᱢᱟ᱾" ᱟᱨ ᱦᱚᱵᱟ ᱚᱱᱟ ᱠᱟᱛᱷᱟ ᱨᱮ ᱵᱷᱩᱞᱟᱹᱣ ᱮᱱᱟᱭ᱾ ᱟᱨᱮ ᱚᱱᱟ ᱫᱟᱨᱮ ᱨᱮᱭᱟᱜ ᱡᱚᱭᱮ ᱜᱚᱫ ᱠᱮᱫᱟ ᱟᱨᱮ ᱡᱚᱢ ᱠᱮᱫᱟ᱾ ᱤᱱᱟᱹ ᱯᱚᱨᱮ ᱟᱡ ᱡᱚᱢ ᱠᱟᱛᱮ ᱟᱡᱤᱡ ᱡᱟᱶᱟᱭ ᱥᱩᱨ ᱨᱮ ᱛᱟᱦᱮᱸ ᱠᱟᱱᱟᱭ, ᱩᱱᱤ ᱦᱚᱸᱭ ᱮᱢᱟ ᱫᱮᱭᱟᱭ ᱟᱨ ᱩᱱᱤ ᱦᱚᱸᱭ ᱡᱚᱢ ᱠᱮᱫᱟ᱾ ᱟᱨ ᱡᱚᱠᱷᱚᱱ ᱜᱮᱠᱤᱱ ᱡᱚᱢ ᱠᱮᱫᱟ, ᱩᱱ ᱡᱚᱠᱷᱚᱡ ᱜᱮ ᱟᱹᱠᱤᱱᱟᱜ ᱢᱮᱫ ᱨᱟᱲᱟᱣ ᱮᱱᱟ᱾ ᱟᱨ ᱢᱮᱫ ᱨᱟᱲᱟᱣᱮᱱ ᱠᱷᱟᱱ ᱜᱮᱠᱤᱱ, ᱟᱹᱠᱤᱱ ᱠᱤᱱ ᱧᱮᱞ ᱮᱱᱟ ᱡᱮ ᱟᱹᱠᱤᱱ ᱫᱚ ᱵᱮᱜᱚᱨ ᱞᱩᱜᱽᱲᱤ ᱛᱮ ᱢᱮᱱᱟᱜ ᱠᱤᱱᱟ ᱟᱨ ᱟᱹᱠᱤᱱ ᱠᱤᱱ ᱞᱟᱡᱟᱣ ᱮᱱᱟ ᱱᱤᱭᱟᱹ ᱚᱠᱛᱚ᱾ ᱧᱮᱞ ᱢᱟᱵᱚᱱ, ᱯᱩᱭᱞᱩ ᱚᱠᱛᱚ ᱨᱮ ᱡᱚᱠᱷᱚᱱ ᱱᱚᱣᱟ ᱡᱚ ᱵᱟᱹᱠᱤᱱ ᱡᱚᱢ ᱞᱮᱫ ᱛᱟᱦᱮᱸᱫ, ᱩᱱ ᱚᱠᱛᱚ ᱫᱚ ᱟᱹᱠᱤᱱ ᱴᱷᱮᱱ ᱞᱟᱡᱟᱣ ᱥᱚᱨᱚᱢ ᱫᱚ ᱵᱟᱝ ᱛᱟᱦᱮᱸ ᱠᱟᱱᱟ᱾ ᱪᱮᱫᱟᱜ ᱥᱮ ᱟᱹᱠᱤᱱ ᱠᱤᱱ ᱧᱮᱞᱚᱜ ᱠᱟᱱ ᱛᱟᱦᱮᱸᱫ, ᱟᱹᱠᱤᱱ ᱫᱚ ᱞᱩᱜᱽᱲᱤ ᱢᱤᱫᱴᱤᱡ ᱠᱤᱱ ᱦᱚᱨᱚᱜ ᱟᱠᱟᱫᱼᱟ ᱢᱮᱱᱛᱮ ᱠᱤᱱ ᱧᱮᱞᱚᱜ ᱠᱟᱱ ᱛᱟᱦᱮᱸᱫ᱾ ᱢᱮᱱᱠᱷᱟᱱ ᱱᱚᱣᱟ ᱡᱚ ᱡᱚᱢ ᱯᱚᱨᱮ ᱟᱹᱠᱤᱱ ᱪᱮᱫ ᱞᱮᱠᱟ ᱠᱤᱱ ᱧᱮᱞᱚᱜ ᱠᱟᱱᱟ ᱱᱤᱭᱟᱹ ᱚᱠᱛᱚ ᱡᱚᱠᱷᱚᱱ ᱟᱹᱠᱤᱱ ᱥᱮᱫ ᱠᱤᱱ ᱠᱚᱭᱚᱜᱚᱜ ᱠᱟᱱᱟ, ᱡᱮ ᱟᱹᱠᱤᱱ ᱫᱚ ᱵᱮᱜᱚᱨ ᱞᱩᱜᱽᱲᱤ ᱛᱮ ᱢᱮᱱᱟᱜ ᱠᱤᱱᱟ ᱟᱨ ᱵᱮᱜᱚᱨ ᱞᱩᱜᱽᱲᱤ ᱛᱮᱫᱚ ᱩᱞᱚᱝᱜᱚ ᱢᱮᱱᱟᱜ ᱠᱤᱱᱟ᱾ ᱟᱨ ᱚᱱᱟᱛᱮ ᱱᱚᱣᱟ ᱞᱟᱡᱟᱣ ᱫᱟᱯᱟᱞ ᱞᱟᱹᱜᱤᱫ ᱛᱮ ᱟᱹᱠᱤᱱ ᱠᱤᱱ ᱪᱤᱠᱟᱹ ᱠᱮᱫᱟ? ᱫᱟᱨᱮ ᱠᱚ ᱨᱮᱭᱟᱜ ᱥᱟᱠᱟᱢ ᱠᱚᱠᱤᱱ ᱛᱩᱫ ᱠᱮᱫ ᱛᱮ ᱥᱮᱠᱤᱱ ᱜᱚᱫ ᱠᱮᱫ ᱛᱮ ᱥᱟᱠᱟᱢ ᱠᱚ, ᱟᱨ ᱚᱱᱟ ᱨᱮᱱᱟᱜ ᱢᱟ ᱢᱤᱫᱴᱤᱡ ᱪᱮᱫ ᱯᱟᱛᱲᱟ ᱞᱮᱠᱟ ᱠᱤᱱ ᱛᱮᱭᱟᱨᱟᱱ ᱛᱮ, ᱟᱨ ᱚᱱᱟ ᱛᱮᱜᱮ ᱠᱤᱱ ᱟᱹᱠᱤᱱᱟᱜ ᱦᱚᱲᱢᱚ ᱠᱤᱱ ᱫᱟᱯᱟᱞ ᱨᱮᱭᱟᱜ ᱠᱤᱱ ᱠᱩᱨᱩᱢᱩᱴᱩ ᱠᱮᱫᱟ᱾ ᱤᱱᱟᱹ ᱯᱚᱨᱮ ᱪᱤᱠᱟᱹᱭᱮᱱᱟ? ᱤᱥᱚᱨ ᱵᱟᱵᱟ ᱪᱮᱫ ᱞᱮᱠᱟ ᱫᱤᱱᱟᱹᱢ ᱦᱤᱞᱳᱜ ᱦᱤᱡᱩᱜ ᱛᱟᱦᱮᱸᱫ ᱧᱤᱫᱟᱹ, ᱧᱤᱫᱟᱹ ᱫᱚ ᱵᱟᱝ, ᱟᱹᱭᱩᱵ ᱚᱠᱛᱚ ᱨᱮ, ᱟᱨᱮ ᱨᱚᱯᱚᱲ ᱛᱟᱦᱮᱸᱫ, ᱟᱨ ᱤᱱ ᱦᱤᱞᱳᱜ ᱦᱚᱸ ᱦᱮᱡ ᱮᱱᱟᱭ ᱟᱨ ᱟᱫᱚᱢ ᱟᱫᱚᱢᱮ ᱦᱚᱦᱚᱣᱟᱫᱮᱭᱟ᱾ ᱢᱮᱱᱠᱷᱟᱱ ᱟᱫᱚᱢ ᱫᱚ ᱫᱟᱨᱮ ᱛᱟᱭᱱᱚᱢ ᱠᱚᱨᱮ ᱜᱮ ᱟᱨ ᱡᱷᱳᱯ ᱡᱷᱟᱹᱲ ᱠᱚᱨᱮ ᱛᱟᱭᱱᱚᱢ ᱨᱮ ᱞᱟᱛᱟᱨ ᱨᱮ ᱩᱠᱩ ᱨᱮᱭᱟᱜ ᱮ ᱠᱩᱨᱩᱢᱩᱴᱩ ᱠᱮᱫᱟᱭ᱾ ᱟᱨ ᱡᱚᱠᱷᱚᱱ ᱜᱮ ᱤᱥᱚᱨ ᱵᱟᱵᱟᱭ ᱦᱚᱦᱚᱣᱟᱫᱮᱭᱟ, "ᱟᱫᱚᱢ, ᱟᱫᱚᱢ, ᱟᱢ ᱫᱚ ᱚᱠᱟᱨᱮ?" ᱟᱨ ᱟᱫᱚᱢᱮ ᱨᱚᱲ ᱠᱮᱫᱟᱭ, ᱤᱧ ᱫᱚ ᱫᱟᱨᱮ ᱛᱟᱭᱱᱚᱢ ᱨᱮ ᱯᱨᱚᱵᱷᱩ, ᱪᱮᱫᱟᱜ ᱥᱮ ᱤᱧ ᱫᱚ ᱞᱟᱡᱟᱣ ᱜᱤᱧ ᱵᱩᱡᱷᱟᱹᱣᱮᱫᱼᱟ ᱟᱢ ᱥᱟᱢᱟᱝ ᱨᱮ ᱦᱮᱡ ᱞᱟᱹᱜᱤᱫ᱾ ᱪᱮᱫᱟᱜ? ᱤᱥᱚᱨ ᱵᱟᱵᱟᱭ ᱨᱚᱲ ᱟᱫᱮᱭᱟ, ᱪᱮᱫᱟᱜ ᱟᱢ ᱞᱟᱡᱟᱣᱮᱢ ᱵᱩᱡᱷᱟᱹᱣᱮᱫᱟ? ᱪᱮᱫᱟᱜ ᱥᱮ ᱤᱧ ᱫᱩᱧ ᱩᱞᱚᱝᱜᱚ ᱜᱮᱭᱟ, ᱤᱧᱟᱹᱜ ᱦᱚᱲᱢᱚ ᱨᱮ ᱞᱩᱜᱽᱲᱤ ᱵᱟᱹᱱᱩᱜᱼᱟ᱾ ᱛᱚᱠᱷᱚᱱ ᱤᱥᱚᱨ ᱵᱟᱵᱟᱭ ᱢᱮᱱ ᱟᱫᱮᱭᱟ, ᱚᱠᱚᱭ ᱢᱮᱱᱟᱫ ᱢᱮᱭᱟᱭ ᱟᱢ ᱫᱚᱢ ᱩᱞᱚᱝᱜᱚ ᱜᱮᱭᱟ ᱥᱮ ᱟᱢᱟᱜ ᱦᱚᱲᱢᱚ ᱨᱮ ᱞᱩᱜᱽᱲᱤ ᱵᱟᱹᱱᱩᱜᱼᱟ? ᱟᱢ ᱠᱤ ᱛᱟᱦᱚᱞᱮ ᱚᱱᱟ ᱫᱟᱨᱮ ᱨᱮᱭᱟᱜ ᱡᱚᱢ ᱡᱚᱢ ᱟᱠᱟᱫᱟ, ᱡᱟᱦᱟᱸ ᱫᱟᱨᱮ ᱨᱮᱭᱟᱜ ᱡᱚ ᱡᱚᱢ ᱵᱟᱝᱟᱧ ᱢᱮᱛᱟᱫ ᱢᱮ ᱛᱟᱦᱮᱸᱫ? ᱟᱨ ᱟᱫᱚᱢᱮ ᱨᱚᱲ ᱠᱮᱫᱟᱭ, ᱯᱨᱚᱵᱷᱩ, ᱤᱧ ᱫᱚ ᱵᱟᱹᱧ ᱡᱚᱢ ᱟᱠᱟᱫᱟ᱾ ᱟᱢ ᱡᱟᱦᱟᱸᱭ ᱤᱧ ᱥᱚᱝᱜᱤᱱᱤ ᱥᱮ ᱤᱧ ᱥᱟᱶᱛᱮ ᱛᱟᱦᱮᱱ ᱛᱩᱞᱩᱡ ᱜᱟᱛᱮᱢ ᱮᱢᱟᱫᱤᱧ ᱛᱟᱦᱮᱸᱫ, ᱟᱨ ᱩᱱᱤᱜᱮ ᱱᱚᱣᱟ ᱡᱚ ᱫᱚ ᱤᱧᱮ ᱮᱢ ᱠᱟᱣᱫᱤᱧᱟᱭ ᱟᱨ ᱤᱧ ᱫᱩᱧ ᱡᱚᱢ ᱟᱠᱟᱫᱟ᱾ ᱟᱨ ᱤᱥᱚᱨᱮ ᱢᱮᱱ ᱟᱫᱮᱭᱟ, ᱦᱚᱵᱟ, ᱟᱢ ᱫᱚ ᱱᱚᱣᱟ ᱪᱮᱫ ᱮᱢ ᱪᱤᱠᱟᱹ ᱠᱮᱫᱟ? ᱟᱢ ᱚᱱᱟ ᱡᱚ ᱛᱩᱭᱩᱜ ᱠᱟᱛᱮ, ᱜᱚᱫ ᱠᱟᱛᱮ ᱟᱢᱮᱢ ᱡᱚᱢ ᱠᱮᱫᱟ ᱟᱨ ᱟᱢᱤᱡ ᱡᱟᱶᱟᱭ ᱦᱚᱸᱢ ᱡᱚᱢ ᱦᱚᱪᱚ ᱠᱮᱫᱮᱭᱟ᱾ ᱯᱨᱚᱵᱷᱩ, ᱤᱧ ᱦᱚᱸ ᱵᱟᱹᱧ ᱡᱚᱢ ᱟᱠᱟᱫᱟ, ᱤᱧ ᱫᱩᱧ ᱵᱷᱩᱞᱟᱹᱣ ᱟᱠᱟᱱᱟ᱾ ᱟᱨ ᱱᱩᱭ ᱵᱤᱧ ᱤᱧ ᱵᱷᱩᱞᱟᱹᱣ ᱠᱟᱹᱫᱤᱧᱟᱭ ᱟᱨ ᱤᱧ ᱚᱱᱟ ᱫᱟᱨᱮ ᱨᱮᱭᱟᱜ ᱡᱚ ᱜᱚᱫ ᱠᱟᱛᱮ ᱜᱤᱧ ᱡᱚᱢ ᱟᱠᱟᱫᱟ᱾ ᱤᱱᱟᱹ ᱯᱚᱨᱮ ᱤᱥᱥᱚᱨᱮ ᱪᱟᱞᱟᱣ ᱮᱱᱟᱭ ᱵᱤᱧ ᱴᱷᱮᱱ ᱟᱨ ᱞᱟᱹᱭᱟᱭ ᱠᱟᱱᱟᱭ, ᱟᱢ ᱫᱚ ᱱᱚᱣᱟ ᱪᱮᱫᱟᱜ ᱱᱚᱝᱠᱟᱱ ᱵᱟᱹᱲᱤᱡ ᱠᱟᱹᱢᱤᱢ ᱠᱟᱹᱢᱤ ᱠᱮᱫᱟ ᱟᱨᱮᱢ ᱠᱟᱹᱭ ᱦᱚᱪᱚ ᱠᱮᱫ ᱠᱤᱱᱟ? ᱟᱨ ᱱᱚᱣᱟ ᱠᱟᱹᱭ ᱨᱮᱭᱟᱜ ᱠᱩᱲᱟᱹᱭ ᱫᱚ ᱟᱯᱮ ᱡᱷᱚᱛᱚ ᱜᱮᱯᱮ ᱧᱟᱢᱟ᱾ ᱟᱨ ᱤᱱᱟᱹ ᱯᱚᱨᱮ ᱜᱮ ᱤᱥᱥᱚᱨᱮ ᱨᱚᱲ ᱠᱮᱫᱟᱭ ᱱᱚᱣᱟ ᱠᱩᱲᱟᱹᱭ, ᱡᱮ ᱟᱢ ᱵᱤᱧ, ᱟᱢ ᱱᱚᱣᱟ ᱵᱟᱹᱲᱤᱡ ᱠᱟᱹᱢᱤᱢ ᱠᱟᱹᱢᱤ ᱟᱠᱟᱫᱟ ᱢᱮᱱᱛᱮ ᱛᱮᱦᱮᱧ ᱠᱷᱚᱱᱟᱜ ᱟᱢ ᱫᱚᱢ ᱚᱵᱷᱤᱥᱚᱯᱛᱚᱭᱮᱱᱟ᱾ ᱟᱨ ᱟᱢᱟᱜ ᱚᱵᱷᱤᱥᱟᱯ ᱫᱚ ᱱᱚᱣᱟ ᱠᱟᱱᱟ ᱡᱮ ᱛᱮᱦᱮᱧ ᱠᱷᱚᱱᱟᱜ ᱟᱢ ᱫᱚ ᱟᱢᱟᱜ ᱠᱚᱲᱟᱢ ᱨᱮ ᱵᱷᱚᱨ ᱠᱟᱛᱮ ᱮᱢ ᱛᱟᱲᱟᱢ ᱵᱟᱲᱟᱭᱟ ᱥᱮᱢ ᱛᱟᱲᱟᱢᱟ᱾ ᱪᱮᱫᱟᱜ ᱥᱮ ᱟᱢ ᱱᱚᱝᱠᱟᱱ ᱵᱟᱹᱲᱤᱡ ᱠᱟᱹᱢᱤᱢ ᱠᱟᱹᱢᱤ ᱦᱚᱪᱚ ᱠᱟᱫᱮᱭᱟ ᱟᱨ ᱚᱛ ᱫᱷᱩᱲᱤᱢ ᱟᱞᱟᱝ ᱛᱮᱢ ᱪᱟᱴᱚᱜᱟ, ᱚᱛ ᱨᱮᱭᱟᱜ ᱫᱷᱩᱲᱤ ᱟᱢ ᱪᱟᱴᱚᱜ ᱠᱟᱛᱮᱢ ᱡᱚᱢᱟ᱾ ᱠᱚᱲᱟᱢ ᱨᱮᱭᱟᱜ ᱵᱷᱚᱨ ᱛᱮᱢ ᱛᱟᱲᱟᱢᱟ ᱟᱨ ᱚᱛ ᱨᱮᱭᱟᱜ ᱫᱷᱩᱲᱤ ᱪᱟᱴᱚᱜ ᱠᱟᱛᱮᱢ ᱡᱚᱢᱟ᱾ ᱱᱚᱣᱟ ᱫᱚ ᱦᱩᱭᱩᱜ ᱠᱟᱱᱟ ᱟᱢᱟᱜ ᱚᱵᱷᱤᱥᱟᱯ, ᱟᱢᱟᱜ ᱚᱵᱷᱤᱥᱟᱯ᱾ ᱟᱨ ᱫᱚᱥᱟᱨ ᱨᱮ ᱦᱚᱵᱟ ᱴᱷᱮᱱᱮ ᱦᱮᱡ ᱮᱱᱟ᱾ ᱦᱚᱵᱟ, ᱟᱢ ᱱᱚᱝᱠᱟᱱ ᱢᱤᱫᱴᱤᱡ ᱵᱟᱹᱲᱤᱡ ᱠᱟᱹᱢᱤ ᱠᱮᱫᱟ, ᱱᱩᱭ ᱵᱤᱧᱟᱜ ᱠᱟᱛᱷᱟ ᱟᱸᱡᱚᱢ ᱠᱟᱛᱮ, ᱚᱱᱟ ᱞᱟᱹᱜᱤᱫ ᱛᱮ ᱟᱢᱟᱜ ᱚᱵᱷᱤᱥᱟᱯ ᱫᱚ ᱱᱚᱣᱟ ᱠᱟᱱᱟ ᱡᱮ ᱟᱢ ᱫᱚ ᱟᱢᱤᱡ ᱡᱟᱶᱟᱭᱟᱜ ᱠᱚᱨᱛᱤᱛᱛᱚ ᱨᱮᱢ ᱛᱟᱦᱮᱱᱟ, ᱢᱟᱱᱮ ᱟᱢᱤᱡ ᱡᱟᱶᱟᱭᱟᱜ ᱚᱫᱷᱤᱠᱟᱨ ᱨᱮᱢ ᱛᱟᱦᱮᱱᱟ᱾ ᱟᱨ ᱟᱢ ᱫᱚ ᱩᱱᱤᱢ ᱥᱮᱵᱟ ᱡᱚᱛᱚᱱᱮᱭᱟ ᱟᱨᱮᱢ ᱥᱚᱱᱛᱩᱥᱴᱚ ᱨᱮᱭᱟᱜ ᱮᱢ ᱠᱩᱨᱩᱢᱩᱴᱩᱭᱟ, ᱢᱮᱱᱠᱷᱟᱱ ᱟᱢᱟᱜ ᱫᱚ ᱥᱟᱫᱷᱤᱱ ᱚᱱᱠᱟᱱ ᱡᱮ ᱠᱚᱨᱛᱤᱛᱛᱚ ᱵᱟᱝ ᱛᱟᱦᱮᱱ ᱛᱟᱢᱟ, ᱟᱢ ᱫᱚ ᱟᱢᱤᱡ ᱡᱟᱶᱟᱭᱟᱜ ᱞᱟᱛᱟᱨ ᱨᱮᱢ ᱛᱟᱦᱮᱱᱟ᱾ ᱟᱨ ᱡᱚᱠᱷᱚᱱ ᱜᱮ ᱜᱤᱫᱽᱨᱟᱹᱢ ᱡᱟᱱᱟᱢ ᱠᱚᱣᱟ, ᱩᱱ ᱚᱠᱛᱚ ᱟᱹᱰᱤ ᱜᱮ ᱠᱚᱥᱴᱚ ᱨᱮᱭᱟᱜ ᱡᱮ ᱡᱚᱱᱛᱨᱚᱱᱟ, ᱡᱟᱦᱟᱸ ᱫᱚ ᱡᱮ ᱦᱟᱹᱥᱩ, ᱜᱤᱫᱽᱨᱟᱹ ᱡᱟᱱᱟᱢ ᱚᱠᱛᱚ ᱦᱟᱹᱥᱩ, ᱚᱱᱟᱢ ᱥᱟᱦᱟᱣ ᱦᱩᱭᱩᱜ ᱛᱟᱢᱟ᱾ ᱟᱨ ᱱᱚᱣᱟ ᱜᱮ ᱫᱚ ᱟᱢᱟᱜ ᱯᱟᱯ ᱨᱮᱭᱟᱜ ᱠᱩᱲᱟᱹᱭ ᱫᱚ᱾ ᱟᱢ ᱛᱤᱱᱟᱹᱜ ᱫᱷᱟᱹᱵᱤᱡ ᱜᱤᱫᱽᱨᱟᱹᱢ ᱡᱟᱱᱟᱢ ᱠᱚᱣᱟ, ᱩᱱᱟᱹᱜ ᱫᱷᱟᱹᱵᱤᱡ ᱜᱮ ᱟᱢ ᱫᱚ ᱱᱚᱣᱟ ᱡᱚᱱᱛᱨᱚᱱᱟ ᱥᱮ ᱱᱚᱣᱟ ᱦᱟᱹᱥᱩ ᱫᱚ ᱟᱢ ᱫᱚ ᱥᱟᱦᱟᱣ ᱦᱩᱭᱩᱜ ᱛᱟᱢᱟ᱾ ᱟᱨ ᱤᱱᱟᱹ ᱛᱮ ᱤᱥᱚᱨ ᱵᱟᱵᱟᱭ ᱢᱮᱱ ᱟᱫᱮᱭᱟ, ᱟᱫᱚᱢ, ᱟᱫᱚᱢ, ᱟᱢ ᱱᱚᱣᱟ ᱫᱷᱩᱲᱤ ᱨᱮᱱᱟᱜ ᱫᱷᱟᱹᱨᱛᱤ ᱠᱷᱚᱱᱟᱜ ᱦᱟᱛᱟᱣ ᱠᱟᱛᱮ ᱤᱧ ᱵᱮᱱᱟᱣ ᱞᱮᱫ ᱢᱮᱭᱟ᱾ ᱟᱨ ᱟᱢ ᱞᱟᱹᱜᱤᱫ ᱛᱮ ᱱᱤᱭᱟᱹ ᱚᱠᱛᱚ ᱥᱟᱱᱟᱢ ᱫᱷᱩᱲᱤ ᱫᱷᱟᱹᱨᱛᱤ ᱠᱚ ᱠᱟᱹᱭ ᱟᱠᱟᱱᱟ᱾ ᱪᱮᱫᱟᱜ ᱥᱮ ᱟᱢ ᱫᱚ ᱚᱱᱟ ᱫᱷᱩᱲᱤ ᱫᱷᱟᱹᱨᱛᱤ ᱠᱷᱚᱱᱟᱜ ᱜᱮᱢ ᱵᱮᱱᱟᱣ ᱟᱠᱟᱱ ᱜᱮᱭᱟ᱾ ᱟᱨ ᱟᱢᱟᱜ ᱱᱚᱣᱟ ᱠᱟᱹᱭ ᱞᱟᱹᱜᱤᱫ ᱥᱟᱱᱟᱢ ᱫᱷᱩᱲᱤ ᱫᱷᱟᱹᱨᱛᱤ ᱦᱚᱸᱠᱚ ᱠᱟᱹᱭ ᱟᱠᱟᱱᱟ᱾ ᱟᱨ ᱚᱱᱟᱛᱮ ᱟᱢ ᱫᱚ ᱟᱢᱟᱜ ᱢᱚᱞᱚᱝ ᱨᱮᱭᱟᱜ ᱩᱫᱽᱜᱟᱹᱨ ᱫᱟᱜ ᱡᱚᱨᱚ ᱠᱟᱛᱮ ᱡᱟᱸᱜᱟ ᱯᱷᱮᱰ ᱨᱮ ᱪᱟᱥᱟ ᱟᱨ ᱡᱚᱢᱟᱜ ᱮᱢ ᱵᱮᱱᱟᱣᱟ, ᱡᱚᱢᱟᱜ ᱮᱢ ᱪᱟᱥ ᱨᱟᱠᱟᱵᱟ ᱟᱨ ᱚᱱᱟᱜᱮ ᱟᱢ ᱫᱚᱢ ᱡᱚᱢᱟ᱾ ᱟᱢᱟᱜ ᱠᱟᱹᱢᱤ ᱚᱱᱩᱥᱟᱨ, ᱟᱢᱟᱜ ᱠᱚᱥᱴᱚ ᱚᱱᱩᱥᱟᱨ ᱟᱢ ᱫᱚ ᱯᱷᱚᱞ ᱵᱟᱢ ᱧᱟᱢᱟ᱾ ᱪᱮᱫᱟᱜ ᱥᱮ ᱡᱟᱹᱱᱩᱢ ᱫᱟᱨᱮ ᱦᱚᱸᱠᱚ ᱨᱟᱠᱟᱵᱚᱜᱼᱟ, ᱢᱮᱱᱠᱷᱟᱱ ᱮᱱᱛᱮ ᱨᱮᱦᱚᱸ ᱟᱢ ᱫᱚ ᱡᱤᱣᱤᱫ ᱵᱷᱳᱨ ᱢᱚᱞᱚᱝ ᱨᱮᱭᱟᱜ ᱩᱫᱽᱜᱟᱹᱨ ᱫᱟᱜ ᱡᱟᱸᱜᱟ ᱯᱷᱮᱰ ᱨᱮ ᱡᱚᱨᱚ ᱠᱟᱛᱮ ᱟᱢ ᱫᱚ ᱡᱚᱢᱟᱜ ᱥᱚᱝᱜᱨᱚᱦᱚ ᱦᱩᱭᱩᱜ ᱛᱟᱢᱟ, ᱥᱮ ᱡᱚᱢᱟᱜ ᱛᱮᱭᱟᱨ ᱦᱩᱭᱩᱜ ᱛᱟᱢᱟ, ᱥᱮ ᱡᱚᱢᱟᱜ ᱟᱢ ᱫᱚ ᱪᱟᱥ ᱠᱟᱛᱮ, ᱪᱟᱥ ᱨᱟᱠᱟᱵ ᱦᱩᱭᱩᱜ ᱛᱟᱢᱟ ᱟᱨᱮᱢ ᱡᱚᱢᱟ᱾ ᱪᱮᱫᱟᱜ ᱥᱮ ᱟᱢ ᱫᱚ ᱟᱢᱤᱡ ᱵᱟᱹᱦᱩᱣᱟᱜ ᱠᱟᱛᱷᱟ ᱟᱸᱡᱚᱢ ᱠᱟᱛᱮ ᱮᱢ ᱠᱟᱹᱭ ᱟᱠᱟᱫᱟ᱾ ᱟᱨ ᱚᱸᱰᱮ ᱠᱷᱚᱱ ᱜᱮ ᱯᱩᱭᱞᱩ ᱫᱚ ᱠᱟᱹᱭ ᱫᱚ ᱮᱛᱚᱦᱚᱵ ᱮᱱᱟ ᱟᱨ ᱥᱟᱨᱥᱟᱣ ᱮᱱᱟ ᱥᱟᱱᱟᱢ ᱢᱟᱹᱱᱢᱤ ᱠᱚ ᱥᱟᱶ ᱥᱟᱶᱛᱮ᱾ ᱟᱵᱚ ᱵᱚᱱ ᱵᱟᱲᱟᱭᱟ ᱟᱫᱚᱢ ᱟᱨ ᱦᱚᱵᱟ ᱩᱱᱠᱤᱱ ᱫᱚ ᱯᱩᱭᱞᱩ ᱥᱤᱨᱡᱟᱹᱣ ᱢᱟᱹᱱᱢᱤ ᱠᱤᱱ ᱛᱟᱦᱮᱸ ᱠᱟᱱᱟ᱾ ᱤᱥᱚᱨ ᱵᱟᱵᱟ ᱯᱩᱭᱞᱩᱭ ᱥᱤᱨᱡᱟᱹᱣ ᱞᱮᱫ ᱠᱤᱱᱟ᱾ ᱟᱨ ᱱᱩᱝᱠᱤᱱᱟᱜ ᱠᱟᱹᱭ ᱠᱷᱟᱹᱛᱤᱨ ᱛᱮᱜᱮ, ᱱᱩᱝᱠᱤᱱᱟᱜ ᱠᱟᱹᱭ ᱠᱷᱚᱱᱟᱜ ᱜᱮ ᱠᱟᱹᱭ ᱠᱚᱫᱚ ᱟᱹᱠᱤᱱ ᱴᱷᱮᱱ ᱠᱷᱚᱱ ᱟᱹᱠᱤᱱ ᱨᱤᱱ ᱜᱤᱫᱽᱨᱟᱹ ᱴᱷᱮᱱ, ᱟᱨ ᱟᱹᱠᱤᱱ ᱴᱷᱮᱱ ᱜᱤᱫᱽᱨᱟᱹ ᱴᱷᱮᱱ ᱠᱷᱚᱱ ᱩᱱᱠᱩ ᱨᱤᱱ ᱟᱨᱚ ᱜᱤᱫᱽᱨᱟᱹ ᱠᱚ ᱴᱷᱮᱱ ᱦᱚᱸ ᱚᱱᱟ ᱥᱟᱨᱥᱟᱣ ᱮᱱᱟ, ᱯᱟᱥᱱᱟᱣ ᱮᱱᱟ, ᱚᱱᱟ ᱡᱟᱹᱥᱛᱤᱭᱮᱱᱟ᱾ ᱟᱨ ᱱᱚᱝᱠᱟ ᱛᱮᱜᱮ ᱠᱟᱹᱭ ᱫᱚ ᱜᱚᱴᱟ ᱫᱷᱟᱹᱨᱛᱤ ᱨᱮ ᱯᱮᱨᱮᱡ ᱮᱱᱟ᱾ ᱚᱱᱟᱛᱮ ᱟᱵᱚ ᱥᱟᱱᱟᱢ ᱢᱟᱹᱱᱢᱤ ᱠᱚᱫᱚ ᱛᱤᱱᱟᱹᱜ ᱜᱟᱱ ᱢᱟᱹᱱᱢᱤ, ᱦᱩᱰᱤᱧ ᱜᱤᱫᱽᱨᱟᱹ ᱠᱷᱚᱱ ᱦᱟᱲᱟᱢ ᱫᱷᱟᱹᱵᱤᱡ, ᱥᱟᱱᱟᱢ ᱠᱚᱜᱮ ᱵᱚᱱ ᱠᱟᱹᱭ ᱟᱠᱟᱫᱟ᱾ ᱟᱨ ᱚᱱᱟ ᱠᱟᱹᱭ ᱠᱚᱨᱮᱱᱟᱜ ᱯᱨᱚᱠᱟᱨ ᱵᱷᱮᱫ ᱫᱚ ᱟᱵᱚ ᱟᱨ ᱢᱤᱫᱴᱟᱝ ᱵᱷᱤᱰᱤᱭᱳ ᱨᱮᱵᱚᱱ ᱧᱮᱞᱟ᱾ ᱢᱮᱱᱠᱷᱟᱱ ᱱᱚᱣᱟ ᱵᱷᱤᱰᱤᱭᱳ ᱨᱮᱫᱚ ᱛᱮᱦᱮᱧ ᱵᱚᱱ ᱧᱮᱞ ᱠᱮᱫᱟ ᱡᱮ ᱠᱟᱹᱭ ᱨᱮᱱᱟᱜ ᱮᱛᱚᱦᱚᱵ, origin of the sin, ᱫᱚ ᱚᱠᱟᱨᱮ ᱯᱩᱭᱞᱩ ᱮᱛᱚᱦᱚᱵ ᱞᱮᱱᱟ ᱱᱚᱣᱟ ᱫᱷᱟᱹᱨᱛᱤ ᱨᱮ᱾ ᱟᱨ ᱚᱱᱟ ᱫᱚᱵᱚᱱ ᱧᱮᱞ ᱧᱟᱢ ᱠᱮᱫᱟ, ᱚᱱᱟ ᱫᱚ ᱮᱫᱚᱱ ᱩᱫᱽᱫᱟᱱ ᱥᱮ ᱮᱫᱚᱱ ᱵᱟᱜᱽᱣᱟᱱ ᱨᱮ᱾ ᱟᱨ ᱚᱸᱰᱮ ᱜᱮ ᱯᱩᱭᱞᱩ ᱫᱚ ᱱᱚᱣᱟ ᱠᱟᱹᱭ ᱨᱮᱭᱟᱜ ᱮᱛᱚᱦᱚᱵ ᱫᱚ ᱛᱚᱨᱟ ᱞᱮᱱᱟ᱾ ᱟᱨ ᱱᱚᱣᱟ ᱥᱟᱶ ᱛᱮᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱥᱟᱱᱟᱢ ᱠᱚ ᱟᱨ ᱢᱤᱫ ᱫᱷᱟᱣ ᱡᱤᱥᱩ ᱢᱟᱨᱟᱝ᱾